ᱢᱤᱫ ᱠᱟᱛᱷᱟ ᱫᱚ ᱱᱤᱛ ᱠᱷᱚᱱ ᱡᱮᱠᱚ ᱮᱲᱮᱭᱮᱫ ᱵᱚᱱᱟ ᱫᱚ ᱵᱟᱝ, ᱤᱝᱨᱮᱡᱽ ᱠᱚ ᱡᱚᱠᱷᱚᱱ ᱠᱚ ᱵᱚᱞᱚᱜ, ᱠᱮᱱᱟᱨᱟᱢ ᱵᱮᱪᱟᱨᱟᱢ ᱠᱷᱚᱱ ᱡᱟᱦᱟᱸ ᱵᱟᱴᱠᱷᱟᱨᱟ ᱛᱮᱠᱚ ᱳᱡᱚᱱ ᱛᱮᱠᱚ ᱮᱲᱮᱭᱮᱫ ᱵᱚᱱ ᱛᱟᱦᱮᱸᱫ ᱩᱱ ᱠᱷᱚᱱ ᱜᱮ᱾ ᱟᱨ ᱮᱠᱫᱚᱢ ᱥᱟᱹᱨᱤ ᱠᱟᱛᱷᱟ ᱡᱩᱫᱤ ᱵᱚᱱ ᱧᱮᱞᱟ, ᱯᱨᱟᱭ 200 ᱵᱚᱪᱷᱚᱨ ᱤᱝᱨᱮᱡᱽ ᱥᱟᱥᱚᱱ ᱪᱟᱵᱟᱣ ᱟᱠᱟᱱᱟ, ᱢᱮᱱᱠᱷᱟᱱ ᱟᱵᱚᱣᱟᱜ ᱡᱟᱦᱟᱸ ᱥᱚᱥᱱᱚᱜ, ᱥᱚᱝᱵᱤᱫᱷᱟᱱ ᱞᱮᱠᱟᱛᱮ ᱡᱟᱦᱟᱸ ᱠᱚ ᱫᱟᱲᱮ, ᱚᱱᱟ ᱠᱚ ᱫᱟᱲᱮ ᱱᱤᱛ ᱯᱚᱨᱡᱚᱱᱛᱚ ᱟᱵᱚ ᱟᱹᱫᱤᱵᱟᱹᱥᱤ ᱠᱚᱫᱚ ᱟᱹᱣᱨᱤ ᱵᱚᱱ ᱧᱟᱢᱟ᱾ ᱚᱱᱟ ᱞᱟᱹᱜᱤᱫ ᱛᱮ ᱤᱧᱟᱹᱜ ᱢᱮᱱ ᱫᱚ, ᱟᱵᱚ ᱴᱷᱮᱱ ᱫᱚ ᱥᱟᱫᱷᱤᱱᱚᱛᱟ ᱫᱚ ᱴᱷᱤᱠ ᱥᱟᱫᱷᱤᱱᱚᱛᱟ ᱫᱚ ᱵᱟᱝ ᱠᱟᱱᱟ, ᱠᱷᱚᱢᱚᱛᱟ ᱦᱚᱥᱛᱟᱱᱛᱚᱨ ᱠᱟᱱᱟ᱾ ᱢᱤᱫᱴᱟᱝ ᱵᱟᱹᱱᱤᱭᱟᱹ ᱴᱷᱮᱱ ᱛᱟᱦᱮᱸ ᱠᱟᱱᱟ, ᱡᱟᱦᱟᱸᱭ ᱫᱚ ᱱᱟᱹᱭ ᱯᱟᱨᱚᱢ ᱨᱮᱱ, ᱱᱤᱛᱚᱜ ᱮᱴᱟᱜ ᱵᱟᱹᱱᱤᱭᱟᱹ ᱴᱷᱮᱱ ᱦᱮᱡ ᱠᱟᱱᱟ, ᱡᱟᱦᱟᱸᱭ ᱫᱚ ᱜᱟᱰᱟ ᱯᱟᱨᱚᱢ ᱨᱮᱱ᱾ ᱚᱨᱛᱷᱟᱛ ᱤᱝᱨᱮᱡᱽ ᱴᱷᱮᱱ ᱠᱷᱚᱱ ᱥᱟᱥᱚᱱ ᱱᱤᱛᱚᱜ ᱵᱟᱢᱵᱽᱲᱮ ᱴᱷᱮᱱ ᱦᱮᱡ ᱟᱠᱟᱱᱟ᱾ ᱟᱹᱫᱤᱵᱟᱹᱥᱤ ᱦᱟᱱᱮ ᱥᱮᱫᱟᱭ ᱡᱟᱦᱟᱸ ᱞᱮᱠᱟ ᱠᱚ ᱛᱟᱦᱮᱸ ᱠᱟᱱᱟ, ᱱᱤᱛ ᱦᱚᱸ ᱚᱱᱠᱟ ᱜᱮ ᱢᱮᱱᱟᱜ ᱠᱚᱣᱟ᱾ ᱵᱤᱵᱷᱤᱱᱱᱚ ᱵᱷᱟᱵᱽᱛᱮ ᱱᱤᱛ ᱦᱚᱸᱠᱚ ᱮᱲᱮᱭᱮᱫ ᱵᱚᱱᱟ᱾ ᱱᱚᱣᱟ ᱦᱚᱸᱛᱚ ᱢᱤᱫᱴᱟᱝ ᱮᱲᱮ᱾ 2006 ᱨᱮᱱᱟᱜ ᱟᱭᱤᱱ 8 ᱨᱮ ᱪᱟᱹᱞᱩᱭᱮᱱᱟ, ᱱᱤᱛᱚᱜ 24 ᱨᱮᱦᱚᱸ ᱵᱟᱝ ᱮᱠᱴᱤᱵᱷᱮᱴ ᱞᱮᱱᱟ᱾ ᱱᱚᱣᱟ ᱫᱚ ᱮᱲᱮ ᱫᱚ ᱵᱟᱝ ᱠᱟᱱᱟ? ᱱᱤᱛᱚᱜ ᱱᱚᱣᱟ ᱞᱟᱹᱜᱤᱫ, ᱱᱚᱣᱟ ᱟᱭᱤᱱ ᱵᱟᱥᱛᱚᱵᱟᱭᱚᱱ ᱦᱩᱭᱩᱜ ᱢᱟ, ᱱᱚᱣᱟ ᱟᱭᱤᱱ ᱯᱨᱚᱛᱤᱥᱴᱷᱟᱜ ᱢᱟ, ᱚᱱᱟ ᱦᱚᱛᱮᱡ ᱛᱮ ᱯᱨᱚᱥᱟᱥᱚᱱ ᱨᱮᱱᱟᱜ ᱫᱚᱯᱛᱚᱨ ᱨᱮ ᱪᱟᱞᱟᱣ ᱠᱟᱛᱮ ᱫᱷᱚᱨᱱᱟ ᱮᱢᱚᱜ ᱞᱟᱜᱟᱜ ᱠᱟᱱᱟ, ᱦᱩᱰᱤᱧ ᱦᱩᱰᱤᱧ ᱵᱟᱹᱵᱩ ᱢᱟᱹᱭ ᱛᱟᱠᱚ ᱜᱷᱮᱸᱴ ᱠᱟᱛᱮ᱾ ᱱᱚᱣᱟ ᱫᱚ ᱮᱲᱮ ᱫᱚ ᱵᱟᱝ ᱠᱟᱱᱟ? ᱛᱟᱦᱚᱞᱮ ᱚᱠᱟ ᱞᱮᱠᱟᱱᱟᱜ ᱥᱟᱫᱷᱤᱱᱚᱛᱟ? ᱥᱩᱫᱷᱩ ᱱᱚᱣᱟ ᱫᱚ ᱪᱮᱫᱟᱜ? ᱱᱤᱛᱚᱜ ᱧᱮᱞ ᱢᱮ, ᱡᱟᱦᱟᱸ ᱵᱚᱱ ᱞᱟᱹᱲᱦᱟᱹᱭ ᱞᱟᱹᱜᱤᱫᱚᱜ ᱠᱟᱱᱟ, ᱦᱚᱸᱜᱼᱚᱭ ᱫᱟᱨᱟᱭ ᱠᱟᱱ 27 ᱛᱟᱹᱨᱤᱠᱷ ᱵᱚᱱ ᱪᱟᱞᱟᱜ ᱠᱟᱱᱟ ᱠᱳᱞᱠᱟᱛᱟ CRI ᱫᱚᱯᱛᱚᱨ ᱜᱷᱮᱨᱟᱣ᱾ ᱪᱮᱫᱟᱜ ᱪᱟᱞᱟᱜ ᱞᱟᱜᱟᱣ ᱵᱚᱱᱟ? ᱚ-ᱟᱹᱫᱤᱵᱟᱹᱥᱤ ᱠᱚ ᱟᱹᱫᱤᱵᱟᱹᱥᱤᱭᱮᱫ ᱠᱚᱣᱟ, ᱚ-ᱟᱹᱫᱤᱵᱟᱹᱥᱤ ᱠᱚ ᱮᱲᱮ, ᱢᱟᱱᱮ, ᱵᱚ ᱠᱚᱞᱚᱢ ᱛᱮ, ᱴᱮᱵᱤᱞ ᱞᱟᱛᱟᱨ ᱛᱮ ᱯᱩᱭᱥᱟᱹ ᱮᱢ ᱠᱟᱛᱮ ᱟᱵᱚᱣᱟᱜ ᱟᱹᱫᱤᱵᱟᱹᱥᱤ ᱥᱟᱨᱴᱤᱯᱷᱤᱠᱮᱴ ᱠᱚ ᱠᱤᱨᱤᱧᱮᱜᱼᱟ, ᱱᱚᱣᱟ ᱮᱲᱮ ᱵᱟᱝ ᱠᱟᱱᱟ? ᱛᱟᱦᱚᱞᱮ ᱵᱨᱤᱴᱤᱥ ᱤᱱᱰᱤᱭᱟ ᱠᱷᱚᱱ ᱱᱤᱛᱚᱜ ᱟᱵᱚᱣᱟᱜ ᱤᱱᱰᱤᱯᱮᱱᱰᱮᱱᱴ ᱤᱱᱰᱤᱭᱟ ᱨᱮ ᱯᱷᱟᱨᱟᱠ ᱫᱚ ᱚᱠᱟᱨᱮ? ᱱᱤᱛ ᱦᱚᱸ ᱞᱟᱹᱲᱦᱟᱹᱭ ᱞᱟᱜᱟᱣᱮᱫ ᱵᱚᱱᱟ᱾ ᱪᱮᱫ ᱦᱚᱛᱮᱡ ᱛᱮ? ᱟᱵᱚ ᱵᱷᱟᱨᱚᱛᱤᱭᱚ ᱥᱚᱝᱵᱤᱫᱷᱟᱱ ᱡᱟᱦᱟᱸ ᱟᱭᱤᱱᱮ ᱵᱮᱱᱟᱣ ᱟᱠᱟᱫᱟ, ᱚᱱᱟ ᱵᱟᱥᱛᱚᱵ ᱯᱨᱚᱭᱳᱜᱽ ᱦᱚᱛᱮᱡ ᱛᱮ᱾ ᱪᱮᱫ ᱦᱚᱛᱮᱡ ᱛᱮ? ᱡᱟᱛᱮ ᱠᱚᱨᱮ ᱟᱵᱚ ᱡᱚᱛᱚ ᱴᱩᱠᱩ ᱫᱟᱲᱮ ᱠᱚ ᱮᱢ ᱟᱠᱟᱫ ᱵᱚᱱᱟ, ᱡᱟᱦᱟᱸ ᱫᱟᱲᱮ ᱵᱮᱥᱛᱮ ᱟᱵᱚᱨᱮᱱ ᱵᱟᱹᱵᱩ ᱢᱟᱹᱭ ᱛᱟᱠᱚ ᱢᱤᱫᱴᱟᱝ ᱡᱟᱭᱜᱟ ᱨᱮ ᱯᱟᱲᱦᱟᱣ ᱠᱟᱛᱮ ᱟᱠᱚᱣᱟᱜ ᱵᱷᱚᱵᱤᱥᱥᱚᱛ ᱠᱚ ᱵᱮᱱᱟᱣ ᱫᱟᱲᱮᱭᱟᱜᱼᱟ, ᱚᱱᱟ ᱠᱚ ᱮᱲᱮ ᱮᱲᱮ ᱵᱷᱩᱲᱩᱭᱮᱫ ᱵᱚᱱᱟ᱾ ᱡᱟᱦᱟᱸ ᱫᱚ ᱦᱟᱹᱱᱠᱩ ᱮᱴᱟᱜ ᱮᱴᱟᱜ ᱜᱟᱛᱟᱠ ᱨᱮᱱ ᱦᱚᱲ ᱠᱚ, ᱠᱩᱲᱵᱤ ᱠᱚ, ᱛᱩᱲᱩᱠ ᱠᱚ, ᱵᱟᱢᱲᱮ ᱠᱚ, ᱩᱱᱠᱩ ᱠᱚ ᱮᱥᱴᱤᱜ ᱠᱟᱱᱟ᱾ ᱱᱚᱣᱟ ᱫᱚ ᱮᱲᱮ ᱵᱟᱝ ᱠᱟᱱᱟ? ᱱᱚᱣᱟ ᱠᱚ ᱮᱲᱮ ᱴᱮᱠᱟᱣ ᱫᱟᱨᱟᱢ ᱞᱟᱹᱜᱤᱫ ᱯᱟᱹᱦᱤᱞ ᱠᱷᱚᱱ ᱠᱚ ᱞᱟᱹᱲᱦᱟᱹᱭᱮᱫᱟ, ᱱᱤᱛ ᱦᱚᱸᱵᱚᱱ ᱞᱟᱹᱲᱦᱟᱹᱭᱮᱫᱟ, ᱦᱟᱯᱮᱱ ᱫᱤᱱ ᱦᱚᱸ ᱞᱟᱹᱲᱦᱟᱹᱭ ᱜᱮ ᱞᱟᱜᱟᱣ ᱵᱚᱱᱟ᱾ ᱟᱨ ᱵᱟᱝᱠᱷᱟᱱ ᱱᱚᱣᱟ ᱠᱚ ᱟᱹᱭᱫᱟᱹᱨ ᱵᱟᱝ ᱛᱟᱦᱮᱱᱟ᱾